ᱦᱟᱭ ᱯᱷᱨᱮᱱᱰᱥ, ᱥᱟᱱᱟᱢ ᱠᱚ ᱡᱚᱦᱟᱨ᱾ ᱤᱧ ᱜᱮ ᱵᱟᱦᱟᱫᱩᱨ ᱥᱚᱨᱮᱱ᱾ ᱛᱮᱦᱮᱧ ᱟᱯᱮ ᱠᱚ ᱥᱟᱢᱟᱝ ᱨᱮ ᱢᱤᱫᱴᱟᱝ ᱵᱷᱤᱰᱤᱭᱳᱧ ᱧᱮᱞ ᱦᱚᱪᱚ ᱯᱮ ᱛᱟᱵᱚᱱᱟ, ᱟᱞᱮ ᱟᱹᱛᱩ ᱨᱮᱱᱟᱜ ᱵᱷᱤᱰᱤᱭᱳ᱾ ᱟᱨ ᱱᱚᱣᱟ ᱵᱷᱤᱰᱤᱭᱳ ᱨᱮᱫᱚ ᱟᱞᱮ ᱟᱹᱛᱩ ᱨᱮ ᱛᱮᱦᱮᱧ ᱩᱞ ᱵᱟᱜᱟᱱ ᱨᱮ ᱩᱞ ᱤᱫᱤ ᱠᱚ ᱦᱮᱡ ᱟᱠᱟᱱᱟ, ᱢᱟᱱᱮ ᱵᱟᱦᱨᱮ ᱫᱤᱥᱚᱢ ᱠᱷᱚᱡ, ᱢᱟᱱᱮ ᱵᱟᱦᱨᱮ ᱡᱟᱭᱜᱟ ᱠᱷᱚᱡ ᱢᱟᱹᱞᱤᱠ ᱠᱚ ᱟᱞᱮᱭᱟᱜ ᱞᱤᱡ ᱡᱟᱦᱟᱸᱭ ᱠᱚ ᱦᱟᱛᱟᱣ ᱠᱟᱜᱼᱟ ᱩᱞ ᱵᱟᱜᱟᱱ᱾ ᱛᱚ ᱛᱮᱦᱮᱧ ᱦᱟᱸᱜ ᱩᱞ ᱦᱟᱸᱜ ᱠᱚ ᱤᱫᱤᱭᱟ᱾ ᱱᱚᱜᱼᱚᱭ ᱴᱨᱟᱠ ᱯᱮ ᱧᱮᱞ ᱫᱟᱲᱮᱭᱟᱜ ᱠᱟᱱᱟ, ᱛᱤᱸᱜᱩ ᱟᱠᱟᱱᱟ᱾ ᱟᱨ ᱛᱮᱦᱮᱧ ᱟᱞᱮ ᱟᱹᱛᱩ ᱨᱤᱱ ᱯᱨᱚᱛᱮᱠ ᱚᱲᱟᱜ ᱠᱷᱚᱡ ᱵᱟᱵᱟᱨ ᱦᱚᱲ ᱠᱟᱛᱮᱫ ᱠᱚ ᱦᱮᱡ ᱟᱠᱟᱱᱟ ᱩᱞ ᱛᱤᱭᱳᱜ᱾ ᱥᱟᱱᱟᱢ ᱠᱚᱠᱚ ᱦᱚᱦᱚᱣᱟᱫ ᱞᱮ ᱛᱟᱦᱮᱸᱜᱼᱟ᱾ ᱛᱚ ᱡᱟᱦᱟᱸᱭ ᱠᱚ ᱩᱞ ᱠᱚᱠᱚ ᱦᱚᱨᱦᱚᱭᱮᱫ ᱛᱟᱦᱮᱸᱜᱼᱟ, ᱩᱞ ᱫᱟᱭᱤᱛᱛᱚ ᱨᱮ ᱢᱮᱱᱟᱜ ᱠᱚᱣᱟ᱾ ᱟᱨ ᱛᱮᱦᱮᱧ ᱫᱚ ᱦᱟᱸᱜ ᱚᱱᱟ ᱯᱷᱩᱴᱮᱡᱽ ᱠᱤᱪᱷᱩᱧ ᱧᱮᱞ ᱦᱚᱪᱚ ᱯᱮ ᱛᱟᱵᱚᱱᱟ ᱛᱮᱦᱮᱧᱟᱜ ᱱᱚᱣᱟ ᱵᱞᱚᱜᱥ ᱵᱷᱤᱰᱤᱭᱳ ᱨᱮ᱾ ᱩᱞ ᱚᱠᱟ ᱞᱮᱠᱟ ᱟᱞᱮ ᱟᱹᱛᱩ ᱨᱤᱱ ᱦᱚᱲ ᱦᱟᱸᱜ ᱠᱚ ᱛᱤᱭᱳᱜᱮᱜᱼᱟ ᱟᱨ ᱛᱤᱱᱟᱹᱜ ᱰᱷᱮᱨ ᱩᱞ ᱦᱟᱸᱜ ᱪᱟᱞᱟᱜᱼᱟ ᱦᱟᱸᱜ, ᱧᱮᱞ ᱫᱟᱲᱮᱭᱟᱜᱼᱟ ᱯᱮ ᱛᱮᱦᱮᱧᱟᱜ ᱵᱷᱤᱰᱤᱭᱳ ᱨᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱤᱦᱟᱨ ᱠᱷᱚᱱ ᱱᱚᱣᱟ ᱴᱨᱟᱠ ᱫᱚ ᱦᱮᱡ ᱟᱠᱟᱱᱟ᱾ ᱟᱨ ᱢᱤᱫᱴᱟᱝ ᱵᱷᱳᱡᱽᱯᱩᱨᱤ ᱥᱮᱨᱮᱧ ᱠᱚ ᱞᱟᱜᱟᱣ ᱠᱟᱜᱼᱟ, ᱢᱚᱡᱟ ᱜᱮ, ᱟᱹᱰᱤ ᱨᱟᱹᱥᱠᱟᱹ ᱥᱮᱨᱮᱧ᱾ ᱟᱪᱪᱷᱟ, ᱴᱷᱤᱠ ᱜᱮᱭᱟ, ᱩᱞ ᱵᱟᱜᱟᱱ ᱵᱷᱤᱛᱤᱨ ᱥᱮᱱ ᱵᱚᱱ ᱪᱟᱞᱟᱜᱼᱟ, ᱚᱠᱟ ᱞᱮᱠᱟ ᱠᱚ ᱛᱤᱭᱳᱜᱮᱜᱼᱟ ᱚᱱᱟ ᱠᱚᱵᱚᱱ ᱧᱮᱞ ᱧᱚᱜᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱴᱨᱟᱠ ᱠᱷᱚᱡ ᱡᱚᱛᱚ ᱴᱨᱮ ᱠᱚ ᱟᱬᱜᱚ ᱪᱟᱵᱟ ᱠᱟᱜᱼᱟ᱾ ᱱᱚᱜᱼᱚᱭ ᱱᱚᱰᱮ ᱛᱷᱟᱹᱯᱤ ᱠᱟᱛᱮᱫ ᱡᱚᱛᱚ ᱴᱨᱮ ᱠᱚ ᱛᱤᱸᱜᱩ ᱠᱟᱜᱼᱟ᱾ ᱟᱨ ᱱᱚᱣᱟ ᱴᱨᱮ ᱨᱮᱜᱮ ᱦᱟᱸᱜ ᱡᱚᱛᱚ ᱯᱮᱠᱤᱝᱚᱜᱼᱟ ᱩᱞ, ᱤᱱᱟᱹ ᱯᱚᱨᱮ ᱦᱟᱸᱜ ᱞᱳᱰᱤᱝ ᱠᱟᱛᱮᱫ ᱦᱟᱸᱜ ᱠᱚ ᱤᱫᱤᱭᱟ᱾ ᱟᱹᱰᱤᱜᱟᱱ ᱴᱨᱮ ᱢᱮᱱᱫᱚ ᱢᱤᱫ ᱴᱨᱟᱠ ᱴᱨᱮ ᱱᱚᱰᱮ ᱦᱟᱸᱜ ᱠᱚ ᱫᱚᱦᱚ ᱠᱟᱜᱼᱟ᱾ ᱱᱚᱣᱟ ᱯᱮᱠᱤᱝ ᱠᱟᱛᱮᱫ ᱡᱚᱛᱚ ᱦᱟᱸᱜ ᱩᱞ ᱯᱮᱠᱤᱝ ᱠᱟᱛᱮᱫ ᱦᱟᱸᱜ ᱥᱮᱱᱚᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱩᱞ ᱠᱚ ᱛᱤᱱᱟᱹᱜ ᱥᱟᱥᱛᱟ ᱜᱮ ᱡᱚ ᱟᱠᱟᱱᱟ᱾ ᱱᱚᱣᱟ ᱫᱚ ᱢᱤᱫᱴᱟᱝ ᱫᱟᱨᱮ ᱨᱮᱱᱟᱜ ᱩᱞᱤᱧ ᱫᱮᱠᱷᱟᱣ ᱟᱯᱮ ᱠᱟᱱ ᱛᱟᱵᱚᱱᱟ᱾ ᱱᱤᱭᱟᱹ ᱛᱟᱭᱚᱢ ᱟᱨᱦᱚᱸ ᱟᱹᱰᱤ ᱜᱟᱱ ᱫᱟᱨᱮ ᱦᱮᱱᱟᱜ ᱠᱟᱜᱼᱟ, ᱯᱩᱨᱟᱹ ᱰᱟᱹᱦᱤ ᱡᱟᱠ ᱦᱮᱱᱟᱜ ᱠᱟᱜᱼᱟ ᱩᱞ᱾ ᱱᱚᱜᱼᱚᱭ ᱯᱩᱨᱟᱹ ᱥᱩᱨ ᱨᱮᱜᱮ ᱛᱤ ᱠᱚ ᱛᱤᱭᱩᱜᱚᱜ ᱠᱟᱱᱟ ᱛᱤᱸᱜᱩ ᱠᱷᱚᱱ ᱜᱮ᱾ ᱟᱹᱰᱤ ᱵᱷᱟᱹᱜᱤ ᱵᱷᱟᱹᱜᱤ ᱩᱞ, ᱟᱹᱰᱤ ᱜᱟᱱ ᱢᱟᱨᱟᱝ ᱟᱠᱟᱱᱟ᱾ ᱱᱚᱣᱟ ᱠᱚᱫᱚ ᱦᱩᱰᱤᱧ ᱧᱚᱜ ᱜᱮᱭᱟ, ᱱᱚᱣᱟ ᱠᱷᱚᱡ ᱟᱨᱦᱚᱸ ᱢᱟᱨᱟᱝ ᱢᱟᱨᱟᱝ ᱟᱜ ᱦᱮᱱᱟᱜ ᱠᱟᱜᱼᱟ᱾ ᱧᱮᱞ ᱫᱟᱲᱮᱭᱟᱜ ᱠᱟᱱ ᱛᱟᱵᱚᱱᱟᱯᱮ ᱩᱞ ᱠᱚ ᱚᱠᱟ ᱞᱮᱠᱟ ᱡᱚ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱸᱰᱮ ᱫᱚ ᱩᱞ ᱯᱩᱨᱟᱹ ᱛᱤᱭᱩᱜ ᱡᱟᱣᱨᱟ ᱠᱟᱛᱮᱫ ᱯᱩᱨᱟᱹ ᱠᱚ ᱜᱚᱫᱟᱢ ᱠᱟᱜ ᱛᱟᱞᱮᱭᱟ᱾ ᱟᱨ ᱱᱚᱣᱟ ᱩᱞ ᱫᱚ ᱦᱟᱸᱜ ᱴᱨᱮ ᱨᱮ ᱯᱮᱠᱤᱝᱚᱜᱼᱟ᱾ ᱯᱮᱠᱤᱝ ᱯᱚᱨᱮ ᱴᱨᱟᱠ ᱨᱮ ᱞᱳᱰᱚᱜᱼᱟ, ᱤᱱᱟᱹ ᱯᱚᱨᱮ ᱦᱟᱸᱜ ᱩᱞ ᱢᱟᱹᱞᱤᱠ ᱦᱟᱸᱜ ᱠᱚ ᱤᱫᱤᱭᱟ᱾ ᱧᱮᱞ ᱫᱟᱲᱮᱭᱟᱜ ᱠᱟᱱᱟ ᱯᱮ, ᱛᱚ ᱱᱚᱣᱟ ᱫᱚ ᱥᱴᱟᱨᱴᱤᱝ ᱞᱮᱵᱮᱞ ᱠᱟᱱᱟ, ᱱᱤᱱᱟᱹᱜ ᱦᱟᱸᱜ ᱠᱚ ᱛᱤᱭᱩᱜ ᱡᱟᱣᱨᱟ ᱠᱟᱜᱼᱟ, ᱟᱨᱦᱚᱸ ᱠᱚ ᱛᱤᱭᱩᱜᱮᱫ ᱜᱮᱭᱟ᱾ ᱱᱚᱜᱼᱚᱭ ᱱᱚᱣᱟ ᱠᱚᱨᱮ ᱴᱨᱮ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱱᱚᱛᱮ ᱫᱚ ᱟᱨ ᱠᱟᱹᱡ ᱢᱟᱨᱟᱝ ᱧᱚᱜ ᱩᱞ, ᱱᱚᱣᱟ ᱠᱚᱫᱚ ᱟᱨᱦᱚᱸ ᱰᱷᱟᱢᱵᱚ ᱰᱷᱟᱢᱵᱚ ᱩᱞ᱾ ᱱᱚᱣᱟ ᱠᱚᱫᱚ ᱟᱹᱰᱤ ᱰᱷᱟᱢᱵᱚ ᱰᱷᱟᱢᱵᱚ ᱩᱞ᱾ ᱱᱚᱜᱼᱚᱭ ᱱᱚᱣᱟ ᱠᱚᱫᱚ ᱛᱟᱹᱦᱩ ᱰᱷᱟᱢᱵᱚ ᱩᱞ᱾ ᱢᱳᱵᱟᱭᱤᱞ ᱨᱮᱫᱚ ᱛᱤᱱᱟᱹᱜ, ᱱᱚᱣᱟ ᱠᱮᱢᱮᱨᱟ ᱨᱮᱫᱚ, ᱢᱳᱵᱟᱭᱤᱞ ᱠᱮᱢᱮᱨᱟ ᱛᱤᱧ ᱩᱴᱷᱟᱹᱣᱮᱫᱼᱟ, ᱛᱤᱱ ᱢᱟᱨᱟᱝ ᱧᱮᱞᱚᱜ ᱠᱟᱱᱟ, ᱢᱮᱱᱠᱷᱟᱱ ᱱᱚᱣᱟ ᱠᱚᱫᱚ ᱢᱟᱱᱮ ᱥᱢᱟᱨᱴᱯᱷᱳᱱ ᱛᱤᱱ ᱢᱟᱨᱟᱝᱟ, ᱩᱱ ᱢᱟᱨᱟᱝ ᱢᱟᱨᱟᱝ ᱩᱞ ᱠᱟᱱᱟ᱾ ᱟᱹᱰᱤ ᱢᱚᱥᱛᱚ ᱢᱚᱥᱛᱚ ᱢᱟᱨᱟᱝ ᱩᱞ ᱠᱟᱱᱟ ᱱᱚᱣᱟ ᱠᱚᱫᱚ᱾ ᱧᱮᱞ ᱫᱟᱲᱮᱭᱟᱜ ᱠᱟᱱ ᱛᱟᱵᱚᱱᱟᱯᱮ, ᱱᱚᱜᱼᱚᱭ ᱟᱹᱰᱤ ᱢᱟᱨᱟᱝ ᱢᱟᱨᱟᱝ ᱩᱞ, ᱵᱟᱝ ᱵᱟᱲᱟᱭᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛ ᱫᱚ ᱩᱞ ᱠᱤᱪᱷᱤ ᱟᱞᱮ ᱟᱹᱛᱩ ᱨᱮᱱ ᱠᱚᱲᱟ ᱠᱚᱠᱚ ᱯᱮᱠᱤᱝ ᱡᱟᱣᱨᱟ ᱠᱟᱜᱼᱟ᱾ ᱛᱚ ᱢᱚᱴᱟᱢᱩᱴᱤ ᱟᱫᱷᱟ ᱴᱨᱟᱠ ᱜᱟᱱ ᱫᱚ ᱦᱟᱸᱜ ᱯᱮᱠᱤᱝ ᱪᱟᱵᱟ ᱜᱚᱫ ᱟᱠᱟᱱ ᱜᱮᱭᱟ᱾ ᱟᱨᱦᱚᱸ ᱴᱨᱮ ᱢᱟ ᱦᱟᱸᱜ ᱵᱟᱹᱠᱤ ᱦᱮᱱᱟᱜ ᱜᱮᱭᱟ, ᱟᱹᱣᱨᱤ ᱯᱮᱠᱤᱝᱚᱜᱼᱟ᱾ ᱧᱮᱞ ᱫᱟᱲᱮᱭᱟᱜ ᱠᱟᱱ ᱛᱟᱵᱚᱱᱟᱯᱮ᱾ ᱛᱚ ᱢᱚᱴᱟᱢᱩᱴᱤ ᱱᱚᱣᱟ ᱩᱞ ᱠᱚ ᱤᱫᱤ ᱠᱟᱛᱮ ᱦᱟᱸᱜ ᱡᱩᱥ ᱠᱚᱠᱚ ᱵᱮᱱᱟᱣᱟ, ᱡᱟᱦᱟᱸ ᱠᱤ ᱟᱵᱚ ᱢᱟᱨᱠᱮᱴ ᱨᱮᱵᱚᱱ ᱧᱟᱢᱮᱜᱼᱟ ᱢᱮᱝᱜᱳ ᱡᱩᱥ, ᱚᱱᱠᱟᱱᱟᱜ ᱡᱩᱥ ᱠᱚ ᱵᱮᱱᱟᱣ ᱠᱟᱛᱮ ᱟᱵᱚ ᱠᱚᱜᱮ ᱦᱟᱸᱜ ᱠᱤᱨᱤᱧ ᱠᱟᱛᱮ ᱵᱚᱱ ᱧᱩᱭᱟ᱾ ᱠᱟᱹᱴᱤᱡ ᱵᱷᱤᱴᱟᱢᱤᱱ ᱠᱚ ᱦᱟᱸᱜ ᱠᱚ ᱟᱰ ᱧᱚᱜᱟᱜᱼᱟ᱾ ᱛᱚ ᱧᱮᱞ ᱫᱟᱲᱮᱭᱟᱜ ᱠᱟᱱ ᱛᱟᱵᱚᱱᱟᱯᱮ᱾ ᱟᱨ ᱱᱤᱛᱚᱜ ᱤᱧ ᱟᱹᱜᱩ ᱠᱟᱜ ᱯᱮᱭᱟ ᱩᱞ ᱵᱟᱜᱟᱱ ᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱩᱞ᱾ ᱛᱚ ᱩᱞᱟᱜ ᱴᱮᱥᱴᱤ ᱱᱤᱛᱚᱜ ᱤᱧ ᱞᱟᱹᱭᱟᱯᱮ ᱛᱟᱵᱚᱱᱟ, ᱤᱱᱟᱹ ᱛᱟᱭᱚᱢ ᱩᱞ ᱵᱟᱜᱟᱱ ᱨᱮᱱᱟᱜ ᱠᱟᱛᱷᱟ ᱦᱟᱸᱜ ᱱᱟᱥᱮᱱᱟᱜ ᱤᱧ ᱞᱟᱹᱭᱟᱯᱮ ᱛᱟᱵᱚᱱᱟ᱾ ᱱᱟᱥᱮᱱᱟᱜ ᱤᱧ ᱡᱚᱢ ᱧᱚᱜ ᱞᱮᱜᱮ, ᱟᱹᱰᱤ ᱦᱮᱲᱮᱢ ᱜᱮ ᱵᱩᱡᱷᱟᱹᱜ ᱠᱟᱱᱟ᱾ ᱱᱚᱣᱟ ᱫᱚ ᱟᱞᱮ ᱟᱹᱛᱩ ᱩᱞ ᱵᱟᱜᱟᱱ ᱠᱟᱱᱟ᱾ ᱟᱨ ᱛᱮᱦᱮᱧ ᱫᱚ ᱦᱟᱸᱜ ᱩᱞ ᱤᱫᱤ ᱵᱟᱠᱷᱨᱟ ᱵᱤᱦᱟᱨ ᱥᱮᱱ ᱠᱷᱚᱡ ᱢᱟᱹᱞᱤᱠ ᱠᱚᱠᱚ ᱦᱮᱡ ᱟᱠᱟᱱᱟ, ᱴᱨᱟᱠ ᱠᱚᱠᱚ ᱟᱹᱜᱩ ᱠᱟᱜᱼᱟ᱾ ᱧᱮᱞ ᱦᱚᱪᱚ ᱯᱮ ᱛᱟᱵᱚᱱᱟᱹᱧ, ᱫᱮᱠᱷᱟᱣ ᱟᱯᱮ ᱛᱟᱵᱚᱱᱟᱹᱧ᱾ ᱠᱟᱹᱴᱤᱡ ᱱᱤᱛᱚᱜ ᱠᱷᱟᱹᱞᱤ ᱩᱞ ᱠᱟᱹᱴᱤᱡ ᱤᱧ ᱡᱚᱢ ᱧᱚᱜ ᱞᱮᱜᱮ, ᱟᱹᱰᱤ ᱦᱮᱲᱮᱢ ᱵᱩᱡᱷᱟᱹᱜ ᱠᱟᱱᱟ᱾ ᱱᱚᱜᱼᱚᱭ ᱯᱮ ᱧᱮᱞᱮᱜᱼᱟ᱾ ᱟᱹᱰᱤ ᱵᱷᱟᱹᱜᱤ ᱵᱩᱡᱷᱟᱹᱜ ᱠᱟᱱᱟ᱾ ᱡᱟᱹᱥᱛᱤ ᱵᱟᱹᱧ ᱫᱮᱠᱷᱟᱣ ᱟᱯᱮᱭᱟ ᱱᱚᱣᱟ ᱵᱤᱥᱚᱭ ᱛᱮ, ᱪᱮᱫᱟᱜ ᱥᱮ ᱡᱚᱡᱚᱢ ᱥᱟᱱᱟ ᱜᱮᱭᱟ, ᱪᱮᱫᱟᱜ ᱥᱮ ᱩᱞ ᱵᱤᱞᱤ ᱫᱚ ᱡᱷᱚᱛᱚ ᱦᱚᱲ ᱜᱮ ᱡᱚᱢ ᱥᱟᱱᱟ ᱠᱚᱣᱟ᱾ ᱟᱨ ᱩᱞ ᱱᱚᱝᱠᱟᱱ ᱡᱤᱱᱤᱥ ᱠᱟᱱᱟ, ᱠᱟᱹᱴᱤᱡ ᱡᱚᱡᱚ ᱫᱷᱟᱨᱟ ᱵᱩᱡᱷᱟᱹᱜᱼᱟ ᱟᱨᱦᱚᱸ ᱦᱮᱲᱮᱢ ᱫᱷᱟᱨᱟ ᱵᱩᱡᱷᱟᱹᱜᱼᱟ, ᱚᱱᱟ ᱠᱷᱟᱹᱛᱤᱨ ᱟᱹᱰᱤ ᱡᱚᱢ ᱥᱟᱱᱟ ᱠᱚᱣᱟ, ᱚᱱᱟ ᱠᱷᱟᱹᱛᱤᱨ ᱟᱪᱟᱨ ᱠᱚᱦᱚᱸ ᱟᱹᱰᱤ ᱜᱟᱱ ᱦᱚᱲ ᱡᱚᱢ ᱥᱟᱱᱟ ᱠᱚᱣᱟ᱾ ᱛᱚ ᱡᱚᱡᱚ ᱡᱤᱱᱤᱥ ᱥᱮ, ᱛᱚ ᱱᱚᱣᱟ ᱵᱟᱨᱮᱛᱮ ᱡᱟᱹᱥᱛᱤ ᱵᱟᱹᱧ ᱞᱟᱹᱭᱟ᱾ ᱛᱚ ᱢᱟᱲᱟᱝ ᱥᱮᱫ ᱵᱷᱤᱰᱤᱭᱳ ᱵᱚᱱ ᱧᱮᱞ ᱞᱮᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱜ ᱥᱩᱨ ᱨᱮ ᱩᱞ ᱢᱮᱱᱟᱜᱼᱟ, ᱢᱚᱪᱟ ᱥᱩᱨ ᱨᱮ᱾ ᱡᱩᱫᱤ ᱢᱤᱫ ᱦᱚᱲᱮ ᱪᱟᱦᱟᱣ ᱠᱷᱟᱱ ᱫᱚ ᱰᱟᱭᱨᱮᱠᱴ ᱦᱚᱸᱭ ᱡᱚᱢ ᱫᱟᱲᱮᱭᱟᱜ ᱜᱮᱭᱟ᱾ ᱱᱚᱜᱼᱚᱭ ᱟᱨ ᱟᱨᱦᱚᱸ ᱱᱚᱣᱟ ᱠᱷᱚᱱ ᱦᱚᱸ ᱞᱟᱛᱟᱨ ᱨᱮ ᱢᱮᱱᱟᱜᱼᱟ, ᱱᱚᱜᱼᱚᱭ ᱞᱟᱛᱟᱨ ᱥᱮᱱ ᱨᱮ ᱧᱮᱞᱮᱫ ᱛᱟᱵᱚᱱᱟᱯᱮ᱾ ᱱᱚᱣᱟ ᱠᱚᱫᱚ ᱟᱨ ᱠᱟᱹᱴᱤᱡ ᱟᱨ ᱢᱤᱫ ᱵᱟᱨ ᱵᱤᱛᱟᱹ ᱠᱷᱟᱱ ᱜᱮ ᱚᱛᱮ ᱥᱮᱴᱮᱨᱟᱭ, ᱩᱱᱟᱹᱜ ᱞᱟᱛᱟᱨ ᱠᱚᱨᱮ ᱦᱚᱸ ᱩᱞ ᱡᱚ ᱟᱠᱟᱱᱟ᱾ ᱚᱝᱜᱩᱨ ᱞᱮᱠᱟ ᱡᱚ ᱟᱠᱟᱱᱟ, ᱟᱹᱰᱤ ᱛᱷᱚᱯᱮ ᱛᱷᱚᱯᱮ᱾ ᱱᱚᱜᱼᱚᱭ ᱯᱮ ᱧᱮᱞᱮᱫ ᱛᱟᱵᱚᱱᱟ, ᱱᱚᱣᱟ ᱫᱚ ᱯᱩᱨᱟᱹ ᱫᱩᱲᱩᱵ ᱠᱟᱛᱮ ᱤᱧ ᱩᱴᱷᱟᱹᱭᱮᱫᱼᱟ᱾ ᱱᱚᱜᱼᱚᱭ ᱚᱛ, ᱟᱨ ᱱᱚᱜᱼᱚᱭ ᱛᱤᱱᱟᱹᱜ ᱥᱩᱨ ᱨᱮ ᱩᱞ ᱢᱮᱱᱟᱜᱼᱟ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱞᱮ ᱟᱹᱛᱩ ᱨᱤᱱ ᱠᱚᱲᱟ ᱠᱚ, ᱠᱩᱲᱤ ᱠᱚ, ᱦᱟᱲᱟᱢ ᱠᱚ, ᱵᱩᱰᱷᱤ ᱠᱚ, ᱡᱟᱦᱟᱸ ᱛᱤᱱᱟᱹᱜ ᱜᱮ ᱟᱞᱮ ᱟᱹᱛᱩ ᱨᱤᱱ ᱢᱮᱱᱟᱜ ᱠᱟᱜ ᱠᱚᱣᱟ, ᱥᱟᱱᱟᱢ ᱠᱚᱜᱮ ᱥᱮᱴᱮᱨ ᱠᱟᱛᱮᱫ ᱩᱞ ᱵᱟᱜᱟᱱ ᱨᱮ ᱛᱤᱭᱳᱜ ᱠᱚᱠᱚ ᱢᱮᱥᱟ ᱟᱠᱟᱱᱟ᱾ ᱮᱠᱪᱩᱭᱮᱞᱤ ᱟᱞᱮ ᱟᱹᱛᱩ ᱨᱤᱱ ᱫᱚ ᱦᱟᱸᱜ ᱚᱲᱟᱜ ᱯᱨᱚᱛᱤ ᱵᱟᱵᱟᱨ ᱦᱚᱲ ᱠᱟᱛᱮᱫ ᱦᱟᱸᱜ ᱦᱚᱦᱚ ᱦᱩᱭ ᱟᱠᱟᱱᱟ᱾ ᱛᱚ ᱱᱚᱣᱟ ᱩᱞ ᱵᱟᱜᱟᱱ ᱨᱮ ᱩᱞ ᱛᱤᱭᱳᱜ ᱵᱟᱠᱷᱨᱟ᱾ ᱛᱚ ᱚᱱᱠᱟᱜᱮ ᱡᱷᱚᱛᱚ ᱚᱲᱟᱜ ᱠᱷᱚᱡ ᱚᱱᱠᱟ ᱜᱮᱠᱚ ᱦᱮᱡ ᱟᱠᱟᱱ ᱜᱮᱭᱟ, ᱡᱳᱜᱟᱡᱳᱜᱽ ᱠᱚ ᱮᱢ ᱠᱟᱜ ᱜᱮᱭᱟ ᱟᱨ ᱛᱤᱭᱳᱜ ᱦᱚᱸᱠᱚ ᱛᱤᱭᱳᱜᱮᱫ ᱜᱮᱭᱟ᱾ ᱛᱚ ᱩᱱᱠᱩ ᱠᱚᱜᱮ ᱱᱟᱥᱮᱱᱟᱜ ᱱᱩᱠᱩ ᱦᱟᱸᱜ ᱵᱞᱚᱜᱥ ᱵᱷᱤᱰᱤᱭᱳ ᱨᱤᱧ ᱠᱚᱵᱷᱚᱨᱮᱫ ᱠᱚᱣᱟ, ᱧᱮᱞ ᱫᱟᱲᱮᱭᱟᱜ ᱠᱟᱱᱟ ᱯᱮ᱾ ᱟᱨ ᱱᱩᱠᱤᱱ ᱫᱟᱨᱮ ᱪᱚᱴ ᱨᱮ ᱵᱟᱨᱭᱟ ᱦᱚᱲ ᱯᱮ ᱧᱮᱞᱮᱫ ᱠᱤᱱᱟ, ᱡᱟᱦᱟᱸᱭ ᱠᱤᱱ ᱫᱮᱡ ᱟᱠᱟᱱᱟ, ᱦᱮᱸᱫᱮ ᱦᱮᱸᱫᱮ ᱠᱤᱱ ᱧᱮᱞᱚᱜ ᱠᱟᱱᱟ, ᱱᱩᱠᱤᱱ ᱫᱚ ᱦᱟᱸᱜ ᱟᱞᱮ ᱟᱹᱛᱩ ᱨᱤᱱ ᱠᱟᱱᱟ ᱥᱮ ᱵᱟᱝ ᱠᱟᱱᱟ ᱠᱤᱱ, ᱩᱱᱠᱤᱱ ᱫᱚ ᱦᱟᱸᱜ ᱴᱷᱤᱠᱟᱹᱬ ᱥᱟᱺᱦᱤᱡ ᱵᱟᱹᱧ ᱞᱟᱹᱭ ᱫᱟᱲᱮᱭᱟᱜ ᱠᱟᱱᱟ᱾ ᱢᱮᱱᱠᱷᱟᱱ ᱱᱩᱠᱤᱱ ᱫᱚ ᱯᱟᱞᱮ ᱦᱟᱱᱟ ᱟᱯᱷᱨᱤᱠᱟ ᱥᱮᱱ ᱠᱷᱚᱡ ᱠᱤᱱ ᱦᱮᱡ ᱟᱠᱟᱱᱟ ᱢᱮᱱᱛᱮ ᱤᱧ ᱵᱷᱟᱹᱵᱤᱭᱮᱫᱼᱟ᱾ ᱪᱮᱫᱟᱜ ᱥᱮ ᱱᱩᱠᱤᱱ ᱦᱚᱲ ᱢᱟ ᱟᱹᱰᱤ ᱰᱮᱧᱡᱚᱨ ᱜᱮᱠᱤᱱ ᱧᱮᱞᱚᱜ ᱠᱟᱱᱟ᱾ ᱮ ᱵᱟᱵᱟ, ᱮ ᱵᱟᱵᱟ, ᱪᱮᱫ ᱮ ᱜᱚᱦᱚᱲᱮᱜᱼᱟᱭ ᱱᱩᱭ ᱦᱚᱲ ᱫᱚ? ᱮᱠᱷᱮᱱ ᱰᱟᱹᱨ ᱛᱮ ᱮ ᱜᱚᱦᱚᱲᱮᱜᱼᱟᱭ ᱪᱮ ᱩᱞ ᱜᱮ ᱜᱚᱦᱚᱲᱮᱜᱼᱟᱭ? ᱟᱹᱰᱤ ᱡᱳᱨᱮ ᱨᱩᱠᱩᱭᱮᱫ ᱫᱚᱭ᱾ ᱪᱮᱫ ᱠᱚᱭ ᱢᱮᱱᱮᱜᱼᱟᱭ ᱟᱸᱡᱚᱢ ᱦᱚᱸ ᱵᱟᱹᱧ ᱟᱸᱡᱚᱢᱮᱜᱼᱟ᱾ ᱱᱩᱭ ᱫᱚ ᱠᱟᱠᱲᱟ ᱥᱮ ᱥᱚᱥᱨᱚᱡ ᱥᱮ ᱱᱩᱭ ᱫᱚ ᱨᱟᱭ ᱠᱟᱠᱟᱲ ᱵᱮᱫ ᱥᱮ ᱦᱟᱹᱬᱩ ᱠᱟᱱᱟᱭ, ᱵᱟᱝ ᱴᱷᱤᱠᱟᱹᱜ ᱠᱟᱱᱟ᱾ ᱵᱟᱯ ᱨᱮ, ᱛᱤ ᱛᱮᱜᱮ ᱱᱩᱭ ᱢᱟᱭ ᱛᱤᱭᱳᱜ ᱪᱟᱵᱟ ᱠᱮᱫ ᱫᱚᱭ ᱡᱷᱚᱛᱚ᱾ ᱪᱤᱱᱛᱟᱹ ᱜᱮᱢ ᱵᱩᱡᱷᱟᱹᱣᱟ, ᱛᱤᱱᱟᱹᱜ ᱪᱮᱛᱟᱱᱮ ᱫᱮᱡ ᱟᱠᱟᱱᱟᱭ, ᱵᱚᱛᱚᱨ ᱱᱟᱭ ᱵᱚᱛᱚᱨ᱾ ᱱᱩᱠᱩ ᱫᱚᱠᱚ ᱢᱮᱛᱟ ᱠᱚ ᱠᱟᱱᱟ ᱩᱞ ᱫᱟᱨᱮ ᱨᱤᱱ, ᱢᱟᱱᱮ ᱛᱤᱡᱩ ᱢᱟ ᱦᱟᱸᱜ ᱵᱟᱹᱧ ᱞᱟᱹᱭᱟ, ᱢᱮᱱᱠᱷᱟᱱ ᱟᱹᱰᱤ ᱥᱟᱝᱜᱷᱟᱛᱤᱠ ᱢᱟᱹᱱᱢᱤ ᱠᱟᱱᱟ ᱠᱚ, ᱡᱟᱦᱟᱸᱭ ᱠᱤ ᱫᱟᱨᱮ ᱫᱮᱡ ᱠᱚᱫᱚ ᱵᱟᱠᱚ ᱵᱚᱛᱚᱨᱚᱜᱼᱟ᱾ ᱛᱚ ᱟᱹᱰᱤ ᱪᱮᱛᱟᱱ ᱪᱮᱛᱟᱱ ᱠᱚ ᱫᱮᱡ ᱫᱟᱲᱮᱭᱟᱜᱼᱟ, ᱟᱨ ᱚᱱᱟ ᱠᱷᱟᱹᱛᱤᱨ ᱱᱩᱠᱩ ᱫᱚ ᱟᱹᱰᱤ ᱞᱚᱜᱚᱱ ᱠᱚ ᱫᱮᱡᱚᱜᱼᱟ ᱟᱨ ᱩᱞ ᱦᱚᱸᱠᱚ ᱛᱤᱭᱩᱜᱟ᱾ ᱡᱟᱦᱟᱸᱭ ᱦᱚᱲ ᱠᱚᱣᱟᱜ ᱡᱩᱫᱤ ᱩᱞ ᱛᱤᱭᱩᱜ ᱨᱮᱱᱟᱜ ᱢᱮᱱᱟᱜ ᱠᱟᱜ, ᱛᱚᱵᱮ ᱫᱚ ᱱᱩᱠᱤᱱ ᱦᱚᱲ ᱠᱚᱱᱴᱟᱠᱴ ᱠᱤᱱ ᱯᱮ, ᱯᱩᱨᱟᱹ ᱵᱟᱨ ᱦᱚᱲ ᱛᱮᱜᱮ ᱢᱤᱫ ᱰᱟᱹᱦᱤ ᱨᱮᱱᱟᱜ ᱩᱞ ᱠᱤᱱ ᱛᱤᱭᱩᱜ ᱪᱟᱵᱟᱭᱟ᱾ ᱚᱱᱠᱟᱱ ᱦᱚᱲ ᱠᱟᱱᱟ ᱠᱤᱱ ᱱᱩᱠᱤᱱ ᱫᱚ᱾ ᱟᱨ ᱱᱤᱛᱚᱜ ᱡᱟᱦᱟᱸᱭ ᱢᱟᱹᱭ ᱜᱤᱫᱽᱨᱟᱹ ᱯᱮ ᱧᱮᱞᱮ ᱠᱟᱱᱟ, ᱱᱩᱭ ᱫᱚ ᱟᱞᱮ ᱴᱚᱞᱟ ᱨᱤᱱᱤᱡ ᱢᱟᱹᱭ ᱜᱤᱫᱽᱨᱟᱹ ᱜᱮ᱾ ᱩᱞ ᱫᱤᱯᱤᱞ ᱠᱟᱛᱮᱫ ᱮ ᱤᱫᱤᱭᱮᱫᱼᱟᱭ ᱦᱟᱸᱰᱮ ᱜᱚᱫᱟᱢ ᱛᱮ, ᱡᱟᱦᱟᱸ ᱨᱮ ᱦᱟᱸᱜ ᱠᱚ ᱡᱟᱣᱨᱟ ᱵᱟᱲᱟᱭᱮᱫᱼᱟ᱾ ᱟᱨ ᱱᱤᱛᱚᱜ ᱟᱞᱮ ᱟᱹᱛᱩ ᱨᱤᱱ ᱦᱚᱲ ᱢᱤᱫᱴᱟᱝ ᱢᱟᱦᱟᱫᱮᱵ ᱠᱚ ᱠᱚᱭᱚᱜ ᱠᱟᱫᱮᱭᱟ᱾ ᱱᱩᱜᱼᱩᱭ ᱯᱮ ᱧᱮᱞ ᱫᱟᱲᱮᱭᱟᱭ ᱠᱟᱱᱟ, ᱢᱚᱥᱛᱚ ᱢᱟᱨᱟᱝ ᱢᱟᱦᱟᱫᱮᱵ ᱴᱷᱟᱹᱠᱩᱨ᱾ ᱛᱚ ᱱᱩᱭ ᱢᱟᱦᱟᱫᱮᱵ ᱮ ᱞᱟᱹᱭᱮᱫᱼᱟᱭ ᱡᱮ ᱤᱧᱟᱹᱜ ᱵᱤᱱᱟᱹ ᱯᱟᱨᱢᱤᱥᱚᱱ ᱛᱮ ᱪᱤᱠᱟᱹᱛᱮ ᱱᱩᱠᱩ ᱠᱚᱰᱟᱯᱟᱲᱟ ᱟᱹᱛᱩ ᱨᱤᱱ ᱦᱚᱲ ᱩᱞ ᱠᱚ ᱛᱤᱭᱩᱜᱮᱜᱼᱟ᱾ ᱛᱚ ᱚᱱᱟ ᱠᱷᱟᱹᱛᱤᱨ ᱱᱩᱭ ᱟᱡᱟᱜ ᱠᱟᱹᱢᱤ ᱨᱮ ᱵᱮᱥᱛᱚ, ᱟᱞᱮ ᱟᱹᱛᱩ ᱨᱤᱱ ᱦᱚᱲ ᱩᱞ ᱛᱤᱭᱩᱜ ᱨᱮ ᱵᱮᱥᱛᱚ᱾ ᱟᱨ ᱱᱤᱛᱚᱜ ᱡᱟᱦᱟᱸᱭ ᱢᱟᱹᱱᱢᱤ ᱯᱮ ᱧᱮᱞᱮ ᱠᱟᱱ ᱛᱟᱵᱚᱱᱟ, ᱱᱩᱭ ᱫᱚ ᱟᱹᱰᱤ ᱰᱮᱧᱡᱟᱨᱤᱭᱟᱥ ᱢᱟᱹᱱᱢᱤ ᱠᱟᱱᱟᱭ, ᱧᱮᱞ ᱫᱟᱲᱮᱭᱟᱭ ᱠᱟᱱᱟ ᱯᱮ᱾ ᱟᱨ ᱵᱟᱨ ᱛᱤ ᱛᱮ ᱴᱨᱮ ᱥᱟᱵ ᱠᱟᱜᱼᱟᱭ, ᱯᱩᱱᱭᱟᱹ ᱯᱩᱱᱭᱟᱹ ᱴᱨᱮ, ᱚᱱᱟ ᱥᱟᱞᱟᱜ ᱛᱮ ᱩᱞ ᱦᱚᱸᱭ ᱡᱚᱢᱮᱜᱼᱟᱭ᱾ ᱩᱞ ᱫᱚ ᱢᱚᱪᱟᱨᱮ ᱦᱟᱹᱢᱵᱩᱲ ᱠᱟᱜᱼᱟᱭ ᱟᱨ ᱱᱟᱛᱮ ᱫᱚ ᱴᱨᱮ ᱥᱟᱵ ᱠᱟᱜᱼᱟᱭ᱾ ᱛᱚᱵᱮ ᱫᱚ ᱵᱷᱟᱹᱵᱤ ᱫᱟᱲᱮᱭᱟᱜ ᱠᱟᱱᱟ ᱯᱮ, ᱵᱟᱨᱭᱟ ᱯᱮᱭᱟ ᱠᱟᱹᱢᱤ ᱱᱩᱭ ᱢᱟᱹᱱᱢᱤ ᱫᱚ ᱢᱤᱫ ᱛᱮᱜᱮ ᱠᱚᱨᱟᱣᱮᱫᱼᱟᱭ᱾ ᱩᱞ ᱦᱚᱸᱭ ᱡᱚᱢᱮᱫᱼᱟᱭ, ᱱᱟᱛᱮ ᱛᱟᱲᱟᱢ ᱦᱚᱸᱭ ᱛᱟᱲᱟᱢ ᱠᱟᱜᱼᱟᱭ, ᱴᱨᱮ ᱦᱚᱸᱭ ᱥᱟᱵ ᱠᱟᱜᱼᱟᱭ᱾ ᱛᱚᱵᱮ ᱚᱠᱟ ᱞᱮᱠᱟᱭ ᱛᱚᱜᱚᱡᱮᱜᱼᱟᱭ, ᱚᱱᱟ ᱫᱚ ᱟᱡ ᱜᱮ ᱵᱟᱲᱟᱭᱟᱭ ᱟᱨ ᱪᱮᱛᱟᱱ ᱨᱤᱱᱤᱡ ᱪᱚᱴ ᱪᱟᱸᱫᱚ ᱜᱮ ᱵᱟᱲᱟᱭᱟᱭ, ᱟᱵᱚ ᱫᱚ ᱵᱟᱵᱚᱱ ᱞᱟᱹᱭ ᱫᱟᱲᱮᱭᱟᱜᱼᱟ᱾ ᱛᱚ ᱡᱟᱦᱟᱸ ᱟᱠᱟᱱ ᱜᱮ, ᱟᱹᱰᱤ ᱱᱟᱯᱟᱭ ᱩᱱᱤᱭᱟᱜ ᱮᱠᱥᱯᱤᱨᱤᱭᱮᱱᱥ, ᱟᱹᱰᱤ ᱱᱟᱯᱟᱭ ᱩᱱᱤᱭᱟᱜ ᱴᱮᱠᱱᱤᱠ᱾ ᱛᱚ ᱢᱤᱫ ᱛᱮ ᱪᱤᱠᱟᱹᱛᱮ ᱵᱟᱨᱭᱟ ᱯᱮᱭᱟᱭ ᱠᱟᱹᱢᱤ ᱫᱟᱲᱮᱭᱟᱜ ᱠᱟᱱᱟᱭ᱾ ᱛᱚ ᱟᱹᱰᱤ ᱵᱤᱡᱤ ᱨᱮ ᱢᱮᱱᱟᱭᱟ ᱯᱟᱞᱮ, ᱟᱹᱰᱤ ᱞᱚᱜᱚᱱ ᱫᱷᱟᱨᱟ ᱜᱮ ᱛᱟᱲᱟᱢ ᱠᱟᱛᱮᱫ ᱩᱞ ᱛᱤᱭᱳᱜ ᱮ ᱪᱟᱞᱟᱣᱮᱱᱟᱭ᱾ ᱛᱚ ᱱᱤᱛᱚᱜ ᱱᱤᱛ ᱡᱟᱦᱟᱸ ᱜᱟᱹᱰᱤ ᱯᱮ ᱧᱮᱞ ᱧᱟᱢᱮᱜᱼᱟ, ᱚᱱᱟ ᱫᱚ ᱢᱤᱫᱴᱟᱝ ᱚᱴᱳ ᱠᱟᱱᱟ᱾ ᱛᱚ ᱱᱚᱣᱟ ᱚᱴᱳ ᱨᱮᱫᱚ ᱦᱟᱸᱜ ᱟᱞᱮ ᱟᱹᱛᱩ ᱨᱤᱱ ᱠᱚᱲᱟ ᱠᱚ ᱠᱟᱹᱴᱤᱡ ᱩᱞ ᱠᱚ ᱞᱳᱰᱤᱝ ᱧᱚᱜᱮᱫ ᱛᱟᱞᱮᱭᱟ᱾ ᱛᱚ ᱚᱱᱟ ᱞᱳᱰᱤᱝ ᱠᱟᱛᱮᱫ ᱦᱟᱸᱜ ᱥᱤᱫᱷᱟᱹ ᱴᱨᱟᱠ ᱴᱷᱮᱱ ᱠᱚ ᱤᱫᱤᱭᱟ, ᱪᱮᱫᱟᱜ ᱥᱮ ᱱᱚᱣᱟ ᱫᱚ ᱵᱟᱜᱟᱱ ᱵᱷᱤᱛᱤᱨ ᱨᱮ ᱱᱚᱣᱟ ᱚᱴᱳ ᱫᱚ ᱦᱟᱸᱜ ᱦᱮᱡ ᱟᱠᱟᱱᱟ ᱟᱨ ᱴᱨᱟᱠ ᱫᱚ ᱦᱟᱸᱜ ᱥᱚᱲᱚᱠ ᱪᱮᱛᱟᱱ ᱨᱮ ᱢᱮᱱᱟᱜ ᱠᱟᱜᱼᱟ᱾ ᱚᱸᱰᱮ ᱫᱷᱟᱹᱵᱤᱡ ᱢᱟ ᱦᱟᱸᱜ ᱱᱚᱸᱰᱮ ᱠᱷᱚᱡ ᱤᱫᱤ ᱵᱟᱝ ᱯᱚᱥᱤᱵᱚᱞᱚᱜ ᱠᱟᱱᱟ᱾ ᱚᱱᱟ ᱠᱷᱟᱹᱛᱤᱨ ᱱᱚᱸᱰᱮ ᱫᱚ ᱚᱴᱳ ᱥᱮᱴᱮᱨ ᱟᱠᱟᱱᱟ, ᱚᱴᱳ ᱨᱮ ᱞᱳᱰᱤᱝ ᱠᱟᱛᱮᱫ, ᱚᱴᱳ ᱤᱫᱤ ᱠᱟᱛᱮᱫ ᱦᱟᱱᱟ ᱴᱨᱟᱠ ᱨᱮ ᱦᱟᱸᱜ ᱮ ᱞᱳᱰᱤᱝᱟᱭ᱾ ᱧᱮᱞ ᱫᱟᱲᱮᱭᱟᱜ ᱠᱟᱱ ᱛᱟᱵᱚᱱᱟ ᱯᱮ ᱥᱟᱱᱟᱢ ᱠᱚ, ᱱᱤᱛᱚᱜ ᱩᱞ ᱯᱮᱨᱮᱡ ᱴᱨᱮ ᱟᱹᱜᱩ ᱠᱟᱛᱮᱫ ᱱᱚᱸᱰᱮ ᱠᱚ ᱰᱤᱯᱚᱡᱤᱴᱮᱜᱼᱟ᱾ ᱰᱤᱯᱚᱡᱤᱴ ᱦᱩᱭ ᱯᱚᱨᱮ ᱱᱚᱸᱰᱮ ᱟᱞᱮᱨᱮᱱ ᱠᱚᱲᱟ ᱠᱚ ᱚᱴᱳ ᱪᱮᱛᱟᱱ ᱨᱮᱠᱚ ᱞᱳᱰᱮᱜᱼᱟ᱾ ᱞᱳᱰ ᱯᱚᱨᱮ ᱱᱚᱣᱟ ᱦᱟᱸᱜ ᱤᱫᱤᱭᱟᱭ ᱚᱱᱟ ᱴᱨᱟᱠ ᱴᱷᱮᱱ, ᱴᱨᱟᱠ ᱨᱮ ᱤᱱᱟᱹ ᱛᱟᱭᱚᱢ ᱯᱷᱟᱭᱱᱟᱞᱤ ᱞᱳᱰᱚᱜᱼᱟ᱾ ᱢᱟ ᱮᱱᱠᱷᱟᱱ ᱵᱚᱭᱦᱟ ᱢᱤᱥᱤ ᱠᱚ, ᱛᱮᱦᱮᱧ ᱟᱞᱮ ᱟᱹᱛᱩ ᱨᱮᱱᱟᱜ ᱩᱞ ᱵᱟᱜᱟᱱ ᱨᱮᱱᱟᱜ ᱵᱞᱚᱜᱥ ᱵᱷᱤᱰᱤᱭᱳ ᱫᱚ ᱱᱚᱸᱰᱮ ᱜᱤᱧ ᱢᱩᱪᱟᱹᱫᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱤᱱᱟᱹᱜ ᱫᱷᱟᱹᱵᱤᱡ ᱱᱩᱭ ᱵᱟᱦᱟᱫᱩᱨ ᱵᱤᱫᱟᱹᱭ ᱮᱢᱟᱭ ᱯᱮ᱾ ᱢᱩᱪᱟᱹᱫ ᱨᱮ ᱥᱟᱱᱟᱢ ᱠᱚ ᱟᱨ ᱢᱤᱫ ᱫᱷᱟᱣ ᱜᱚᱰ ᱡᱚᱦᱟᱨ᱾